ᱟᱭᱨᱮ ᱵᱤᱞᱤ ᱠᱟᱱᱴᱷᱟᱲ ᱯᱤᱪᱟᱹᱨ ᱯᱚᱪᱚᱨ, ᱱᱩᱭ ᱠᱩᱲᱤ ᱢᱟ ᱟᱹᱰᱤ ᱡᱚᱵᱚᱨ᱾ ᱜᱷᱟᱱᱮ ᱜᱷᱟᱱᱮ ᱠᱩᱞᱤᱭᱮᱫᱤᱧ ᱵᱚᱞᱚ ᱠᱤ ᱠᱷᱚᱵᱚᱨ, ᱛᱩᱱᱩᱢ ᱥᱟᱛᱮ ᱵᱩᱠᱲᱩᱜ ᱠᱟᱱᱟ ᱠᱷᱟᱹᱞᱤ ᱜᱚᱫᱚᱨ ᱜᱚᱫᱚᱨ᱾ ᱜᱷᱟᱱᱮ ᱜᱷᱟᱱᱮ ᱠᱩᱞᱤᱭᱮᱫᱤᱧ ᱵᱚᱞᱚ ᱠᱤ ᱠᱷᱚᱵᱚᱨ᱾ ᱜᱟᱛᱮ ᱠᱚ, ᱟᱯᱮ ᱠᱚ ᱞᱟᱹᱜᱤᱫ ᱟᱹᱰᱤ ᱛᱮᱫ ᱨᱳᱢᱟᱱᱴᱤᱠ, ᱟᱹᱰᱤ ᱵᱟᱹᱲᱤᱡ ᱥᱮᱨᱮᱧ ᱟᱹᱜᱩ ᱠᱟᱫᱟ, ᱡᱟᱦᱟᱸ ᱫᱚᱠᱚ ᱢᱮᱛᱟᱜᱼᱟ ᱡᱳᱛᱤᱥᱤ ᱵᱟᱵᱟ᱾ ᱦᱮᱸ ᱜᱟᱛᱮ ᱠᱚ, ᱡᱳᱛᱤᱥ ᱵᱟᱵᱟ, ᱡᱟᱦᱟᱸ ᱫᱚ ᱰᱷᱚᱝᱜᱤ ᱵᱟᱵᱟ ᱠᱚ ᱦᱩᱭᱩᱜ ᱠᱟᱱᱟ, ᱭᱟ ᱯᱷᱤᱨ ᱯᱩᱡᱟᱹ ᱯᱟᱴ ᱣᱟᱞᱟ ᱜᱩᱨᱩ ᱵᱟᱵᱟ ᱠᱚ ᱥᱮ ᱵᱟᱝ, ᱛᱚ ᱚᱱᱠᱟᱱ ᱠᱚᱲᱟ ᱠᱚ ᱞᱟᱹᱜᱤᱫ ᱨᱳᱢᱟᱱᱴᱤᱠ ᱟᱹᱰᱤ ᱵᱟᱹᱲᱤᱡ ᱥᱮᱨᱮᱧ ᱟᱹᱜᱩ ᱠᱟᱫᱟ, ᱡᱟᱦᱟᱸ ᱫᱚ ᱜᱩᱨᱩ ᱵᱟᱵᱟ ᱵᱟᱦᱟᱱᱟ ᱠᱟᱛᱮ ᱠᱩᱲᱤ ᱯᱮ ᱨᱟᱱ ᱵᱤᱥᱮᱫ ᱠᱚᱣᱟ, ᱭᱟ ᱯᱷᱤᱨ ᱡᱚᱴᱟ ᱨᱮᱱᱟᱜ ᱯᱮ ᱠᱳᱥᱤᱥ ᱠᱟᱱᱟ ᱥᱮ ᱵᱟᱝ? ᱛᱚ ᱜᱟᱛᱮ ᱠᱚ, ᱱᱤᱭᱟᱹ ᱵᱚᱰᱚᱨ ᱡᱟᱦᱟᱸᱭ ᱥᱮᱨᱮᱧ ᱠᱟᱫ ᱛᱟᱵᱚᱱ ᱩᱱᱠᱤᱱ ᱫᱚ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ, ᱟᱨ ᱦᱤᱨᱳ ᱠᱚ ᱛᱟᱦᱮᱱᱟ ᱠᱚ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱩᱠᱩ ᱠᱚ ᱯᱮᱭᱟ ᱯᱩᱱᱭᱟ ᱢᱤᱞᱟᱹᱣ ᱠᱟᱛᱮ ᱦᱤᱨᱳ ᱟᱨ ᱦᱤᱨᱳᱭᱤᱱ ᱠᱚ ᱛᱟᱦᱮᱱᱟ, ᱭᱟ ᱯᱷᱤᱨ ᱥᱤᱝᱜᱟᱨ ᱠᱚ ᱛᱟᱦᱮᱱᱟ᱾ ᱛᱚ ᱵᱩᱡᱷᱟᱹᱣ ᱫᱟᱲᱮᱭᱟᱜ ᱯᱮ ᱛᱤᱱᱟᱹᱜ ᱨᱳᱢᱟᱱᱴᱤᱠ ᱟᱨ ᱛᱤᱱᱟᱹᱜ ᱵᱟᱹᱲᱤᱭᱟᱹ ᱮᱞᱵᱟᱢ ᱵᱷᱤᱰᱤᱭᱳ ᱦᱩᱭᱩᱜ ᱵᱚᱞᱮ ᱢᱮᱱᱟᱜᱼᱟ, ᱡᱟᱦᱟᱸ ᱫᱚ ᱟᱵᱚᱣᱟᱜ, ᱡᱟᱦᱟᱸ ᱫᱚ ᱯᱩᱨᱟᱹ ᱢᱟᱡᱮ ᱟᱨ ᱯᱷᱮᱢᱟᱥᱚᱜ ᱛᱟᱵᱚᱱ ᱜᱮᱭᱟ ᱥᱮ ᱵᱟᱝ, ᱚᱱᱠᱟᱱᱟᱜ ᱥᱮᱨᱮᱧ ᱜᱮ ᱦᱮᱡ ᱠᱟᱱᱟ ᱡᱟᱦᱟᱸ ᱫᱚ᱾ ᱟᱨ ᱥᱟᱶ ᱥᱟᱶᱛᱮ ᱡᱟᱦᱟᱸᱭ ᱢᱤᱭᱩᱡᱤᱠ ᱠᱟᱜ ᱛᱟᱵᱚᱱᱟ, ᱰᱤᱡᱮ ᱚᱵᱤᱱᱟᱥ ᱢᱩᱨᱢᱩ ᱫᱟᱫᱟ, ᱡᱟᱦᱟᱸ ᱫᱚ ᱜᱟᱛᱮ ᱠᱚ, ᱱᱩᱠᱩ ᱠᱚ ᱯᱟᱸᱪᱴᱤ ᱢᱤᱞᱟᱹᱣ ᱠᱟᱛᱮ ᱢᱤᱫᱴᱤᱡ ᱮᱞᱵᱟᱢ ᱠᱚ ᱠᱟᱹᱢᱤ ᱠᱷᱟᱱ ᱛᱚ ᱛᱤᱱᱟᱹᱜ ᱯᱷᱮᱢᱟᱥᱚᱜᱼᱟ ᱥᱮ ᱵᱟᱝ, ᱚᱱᱟ ᱟᱯᱮ ᱯᱮ ᱵᱩᱡᱷᱟᱹᱣ ᱫᱟᱲᱮᱭᱟᱜ ᱜᱮᱭᱟ᱾ ᱛᱚ ᱜᱟᱛᱮ ᱠᱚ, ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱜᱟᱞᱢᱟᱨᱟᱣ ᱯᱷᱤᱨ ᱱᱤᱭᱟᱹ ᱵᱷᱤᱰᱤᱭᱳ ᱠᱮ ᱟᱱᱫᱟᱨ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱥᱮᱨᱮᱧ ᱦᱩᱭᱩᱜ ᱠᱟᱱᱟ ᱭᱟ ᱯᱷᱤᱨ ᱢᱮᱱᱟᱜᱼᱟ, ᱳᱠᱮ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱚᱞ ᱞᱮᱫ ᱩᱱᱤ ᱠᱚᱫᱚ ᱢᱟᱭ ᱞᱟᱹᱴᱤᱯ ᱠᱤᱥᱠᱩ ᱫᱟ, ᱟᱹᱰᱤ ᱢᱚᱡᱽ, ᱟᱹᱰᱤ ᱨᱳᱢᱟᱱᱴᱤᱠ ᱥᱮᱨᱮᱧ ᱚᱞ ᱫᱟᱲᱮᱭᱟᱜ ᱠᱟᱱᱟ, ᱱᱟᱯᱟᱭ ᱱᱟᱯᱟᱭ, ᱳᱠᱮ᱾ ᱡᱳᱛᱤᱥᱤ ᱵᱟᱵᱟ, ᱤᱧ ᱟᱛᱚᱥ ᱠᱟᱡᱽ ᱢᱮᱱᱟᱜ ᱛᱤᱧ᱾ ᱡᱳᱛᱤᱥᱤ ᱵᱟᱵᱟ, ᱤᱧ ᱟᱛᱚᱥ ᱠᱟᱡᱽ ᱢᱮᱱᱟᱜ ᱛᱤᱧ᱾ ᱰᱟᱺᱜᱩᱣᱟᱹ ᱠᱩᱲᱤ ᱛᱤᱧ ᱧᱮᱞ ᱛᱩᱱᱩᱢ ᱤᱧᱟᱹᱜ ᱠᱟᱹᱢᱤ ᱛᱤᱧ᱾ ᱰᱟᱺᱜᱩᱣᱟᱹ ᱠᱩᱲᱤ ᱛᱤᱧ ᱧᱮᱞ ᱛᱩᱱᱩᱢ ᱤᱧᱟᱹᱜ ᱠᱟᱹᱢᱤ ᱛᱤᱧ᱾ ᱟᱭᱨᱮ ᱵᱤᱞᱤ ᱠᱟᱱᱴᱷᱟᱲ ᱯᱤᱪᱟᱹᱨ ᱯᱚᱪᱚᱨ, ᱱᱩᱭ ᱠᱩᱲᱤ ᱢᱟ ᱟᱹᱰᱤ ᱡᱚᱵᱚᱨ᱾ ᱜᱷᱟᱱᱮ ᱜᱷᱟᱱᱮ ᱠᱩᱞᱤᱭᱮᱫᱤᱧ ᱵᱚᱞᱚ ᱠᱤ ᱠᱷᱚᱵᱚᱨ, ᱛᱩᱱᱩᱢ ᱥᱟᱛᱮ ᱵᱩᱠᱲᱩᱜ ᱠᱟᱱᱟ ᱠᱷᱟᱹᱞᱤ ᱜᱚᱫᱚᱨ ᱜᱚᱫᱚᱨ᱾ ᱜᱷᱟᱱᱮ ᱜᱷᱟᱱᱮ ᱠᱩᱞᱤᱭᱮᱫᱤᱧ ᱵᱚᱞᱚ ᱠᱤ ᱠᱷᱚᱵᱚᱨ᱾ ᱛᱚ ᱜᱟᱛᱮ ᱠᱚ, ᱵᱷᱤᱰᱤᱭᱳ ᱪᱟᱹᱞᱩ ᱠᱟᱛᱮ ᱢᱚᱡᱽ ᱠᱚ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱞᱚᱜ ᱵᱷᱤᱰᱤᱭᱳ ᱥᱟᱵᱥᱠᱨᱟᱭᱤᱵ ᱯᱮ, ᱵᱩᱡᱷᱟᱹᱣ ᱥᱮ ᱥᱟᱢᱱᱮ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱟᱢᱟ᱾ Okay, thank you so much.